ᱟᱹᱫᱤᱵᱟᱹᱥᱤᱭᱟᱜ ᱫᱷᱚᱨᱚᱢ ᱫᱚ ᱪᱮᱫ? ᱟᱹᱫᱤᱵᱟᱹᱥᱤ ᱫᱚ ᱪᱮᱫ ᱫᱷᱚᱨᱚᱢ ᱦᱚᱲ ᱠᱟᱱᱟ ᱠᱚ? ᱱᱚᱣᱟ ᱟᱵᱚ ᱟᱹᱫᱤᱵᱟᱹᱥᱤ ᱛᱟᱞᱟᱨᱮ ᱡᱩᱫᱤᱢ ᱠᱩᱞᱤ ᱞᱮᱠᱚ ᱠᱷᱟᱱ, ᱪᱟᱦᱮ ᱦᱟᱲᱟᱢ ᱦᱚᱲ, ᱪᱟᱦᱮ ᱡᱩᱣᱟᱹᱱ ᱠᱚ, ᱪᱟᱦᱮ ᱜᱚᱜᱚ ᱦᱚᱲ, ᱪᱟᱦᱮ ᱠᱩᱲᱤ ᱜᱤᱫᱽᱨᱟᱹ ᱠᱚ, ᱛᱚ 90% ᱦᱚᱲ ᱱᱚᱣᱟ ᱵᱟᱠᱚ ᱞᱟᱹᱭ ᱫᱟᱲᱮᱭᱟᱜᱼᱟ ᱡᱮ ᱟᱹᱫᱤᱵᱟᱹᱥᱤᱭᱟᱜ ᱫᱷᱚᱨᱚᱢ ᱫᱚ ᱪᱮᱫ, ᱪᱮᱫ ᱫᱷᱚᱨᱚᱢ ᱠᱟᱱ ᱛᱟᱵᱚᱱᱟ ᱟᱵᱚᱣᱟᱜ ᱫᱚ᱾ ᱟᱹᱰᱤᱜᱟᱱ ᱦᱚᱲ ᱱᱚᱣᱟ ᱠᱟᱛᱷᱟ ᱠᱚ ᱢᱮᱱ ᱛᱟᱵᱚᱱᱟ ᱡᱮ ᱟᱵᱚ ᱫᱚ ᱦᱤᱱᱫᱩ ᱫᱷᱚᱨᱚᱢ ᱦᱚᱲ ᱠᱟᱱᱟ ᱵᱚᱱ᱾ ᱡᱟᱦᱟᱸᱭ ᱠᱚᱫᱚ ᱤᱥᱟᱭ ᱫᱷᱚᱨᱚᱢ ᱨᱮᱠᱚ ᱪᱟᱞᱟᱣ ᱟᱠᱟᱱ ᱛᱟᱵᱚᱱᱟ, ᱡᱟᱦᱟᱸᱭ ᱫᱚ ᱵᱳᱫᱷ ᱫᱷᱚᱨᱚᱢ ᱨᱮᱠᱚ ᱪᱟᱞᱟᱣ ᱟᱠᱟᱱ ᱛᱟᱵᱚᱱᱟ᱾ ᱢᱮᱱᱠᱷᱟᱱ ᱟᱵᱚ ᱛᱮᱦᱮᱧᱟᱜ ᱵᱷᱤᱰᱤᱭᱳ ᱨᱮ ᱱᱚᱣᱟ ᱵᱚᱱ ᱜᱟᱞᱢᱟᱨᱟᱣᱟ, ᱟᱹᱠᱷᱤᱨ ᱟᱵᱚᱣᱟᱜ ᱫᱷᱚᱨᱚᱢ ᱫᱚ ᱪᱮᱫ? ᱪᱮᱫᱟᱜ ᱥᱮ ᱱᱤᱛᱚᱜ ᱱᱚᱣᱟ ᱥᱚᱢᱚᱭ ᱨᱮ ᱱᱤᱛᱚᱜ ᱡᱚᱱᱜᱚᱱᱱᱟ ᱪᱟᱹᱞᱩᱜ ᱠᱟᱱᱟ, ᱢᱟᱱᱮ ᱦᱚᱲ ᱞᱮᱠᱷᱟ ᱪᱟᱹᱞᱩᱜ ᱠᱟᱱᱟ ᱟᱨ ᱟᱹᱛᱩ ᱟᱹᱛᱩ ᱨᱮ ᱦᱚᱲ ᱞᱮᱠᱷᱟ ᱦᱚᱲ ᱠᱚ ᱦᱤᱡᱩᱜ ᱠᱟᱱᱟ ᱟᱨ ᱦᱮᱡ ᱠᱟᱛᱮ ᱩᱱᱠᱩ ᱠᱚ ᱠᱩᱞᱤ ᱠᱟᱱᱟ ᱡᱮ ᱟᱯᱮᱭᱟᱜ ᱫᱷᱚᱨᱚᱢ ᱫᱚ ᱪᱮᱫ ᱠᱟᱱᱟ? ᱟᱨ ᱱᱤᱭᱟᱹ ᱫᱷᱟᱣ ᱡᱩᱫᱤ ᱟᱵᱚ ᱱᱚᱣᱟ ᱨᱮ ᱟᱵᱚᱣᱟᱜ ᱫᱷᱚᱨᱚᱢ ᱡᱩᱫᱤ ᱥᱟᱹᱦᱤ ᱵᱟᱵᱚᱱ ᱚᱞ ᱦᱚᱪᱚ ᱞᱮᱫᱟ, ᱥᱮ ᱟᱵᱚᱣᱟᱜ ᱡᱟᱦᱟᱸ ᱩᱯᱨᱩᱢ ᱢᱮᱱᱟᱜ ᱛᱟᱵᱚᱱᱟ ᱚᱱᱟ ᱡᱩᱫᱤ ᱵᱟᱵᱚᱱ ᱩᱫᱩᱜ ᱞᱮᱫᱟ, ᱛᱚ ᱟᱵᱚ ᱫᱚ ᱮᱴᱟᱜ ᱠᱚ ᱥᱟᱶ ᱛᱮᱜᱮ ᱠᱚ ᱞᱮᱠᱷᱟ ᱢᱮᱥᱟᱞ ᱵᱚᱱᱟ᱾ ᱟᱨ ᱱᱤᱛᱚᱜ ᱫᱷᱟᱹᱵᱤᱡ ᱡᱟᱦᱟᱸ ᱟᱵᱚᱣᱟᱜ ᱡᱩᱢᱤᱫ ᱵᱟᱝ ᱥᱚᱫᱚᱨᱚᱜ ᱠᱟᱱᱟ, ᱚᱱᱠᱟ ᱜᱮ ᱟᱨᱦᱚᱸ ᱡᱩᱢᱤᱫ ᱵᱟᱝ ᱥᱚᱫᱚᱨᱚᱜ ᱛᱟᱵᱚᱱᱟ᱾ ᱪᱮᱫᱟᱜ ᱥᱮ ᱱᱤᱛᱚᱜ ᱫᱷᱟᱹᱵᱤᱡ ᱟᱵᱚ ᱟᱹᱫᱤᱵᱟᱹᱥᱤ ᱫᱚ ᱟᱹᱰᱤ ᱟᱹᱰᱤ ᱫᱷᱚᱨᱚᱢ ᱨᱮ ᱟᱵᱚ ᱢᱟᱱᱮ ᱢᱮᱱᱟᱜ ᱵᱚᱱᱟ᱾ ᱡᱟᱦᱟᱸᱭ ᱫᱚ ᱤᱥᱟᱭ ᱨᱮ ᱢᱮᱱᱟᱜ ᱠᱚᱣᱟ, ᱡᱟᱦᱟᱸᱭ ᱫᱚ ᱵᱳᱫᱷ ᱨᱮ ᱢᱮᱱᱟᱜ ᱠᱚᱣᱟ, ᱡᱟᱦᱟᱸᱭ ᱫᱚ ᱡᱚᱭᱱ ᱨᱮ ᱢᱮᱱᱟᱜ ᱠᱚᱣᱟ, ᱡᱟᱦᱟᱸᱭ ᱫᱚ ᱢᱩᱥᱞᱤᱢ ᱦᱚᱸᱠᱚ ᱵᱮᱱᱟᱣ ᱟᱠᱟᱱ ᱛᱟᱵᱚᱱᱟ, ᱟᱨ ᱟᱹᱰᱤᱜᱟᱱ ᱫᱚ ᱦᱤᱱᱫᱩ ᱨᱮ ᱢᱮᱱᱟᱜ ᱠᱚᱣᱟ᱾ ᱛᱚ ᱚᱱᱟ ᱤᱭᱟᱹᱛᱮ ᱟᱵᱚ ᱵᱚᱱ ᱦᱟᱹᱴᱤᱧᱚᱜ ᱠᱟᱱᱟ, ᱟᱨ ᱦᱟᱹᱴᱤᱧᱚᱜ ᱠᱟᱱᱛᱮ ᱟᱵᱚ ᱠᱚᱢ ᱠᱚ ᱞᱮᱠᱷᱟᱭᱮᱫ ᱵᱚᱱᱟ, ᱟᱨ ᱠᱚᱢ ᱠᱚ ᱞᱮᱠᱷᱟᱭᱮᱫ ᱵᱚᱱ ᱛᱮ ᱟᱵᱚᱣᱟᱜ ᱦᱚᱠ ᱟᱹᱭᱫᱟᱹᱨ ᱠᱚᱢᱚᱜ ᱠᱟᱱᱟ᱾ ᱟᱨ ᱚᱱᱟ ᱥᱟᱶᱛᱮ ᱟᱵᱚ ᱛᱟᱞᱟ ᱨᱮᱦᱚᱸ ᱡᱩᱢᱤᱫ ᱵᱟᱝ ᱥᱚᱫᱚᱨᱚᱜ ᱠᱟᱱᱟ᱾ ᱡᱟᱦᱟᱸᱭ ᱫᱚ ᱤᱥᱟᱭᱟᱜ ᱯᱨᱳᱜᱨᱟᱢ ᱡᱩᱫᱤ ᱦᱩᱭᱱᱟ ᱩᱱ ᱦᱤᱞᱳᱜ, ᱛᱚ ᱩᱱᱤ ᱫᱚ ᱤᱥᱟᱭ ᱥᱮᱫ ᱮ ᱫᱟᱹᱲ ᱠᱮᱜᱼᱟ᱾ ᱡᱟᱦᱟᱸᱭ ᱡᱩᱫᱤ ᱦᱤᱱᱫᱩᱣᱟᱜ ᱯᱨᱳᱜᱨᱟᱢ ᱦᱩᱭᱱᱟ, ᱛᱚ ᱦᱤᱱᱫᱩ ᱥᱮᱫ ᱮ ᱫᱟᱹᱲ ᱠᱮᱜᱼᱟ᱾ ᱛᱚ ᱟᱵᱚᱨᱮᱱ ᱦᱚᱲ ᱢᱟ ᱢᱟᱱᱮ ᱵᱚ ᱦᱟᱹᱴᱤᱧᱚᱜ ᱠᱟᱱᱟ ᱵᱚᱱ᱾ ᱛᱚ ᱚᱱᱟ ᱤᱭᱟᱹᱛᱮ ᱱᱚᱣᱟ ᱫᱚᱨᱠᱟᱨ ᱠᱟᱱᱟ ᱡᱮ ᱟᱵᱚ ᱫᱚ ᱡᱮᱢᱚᱱ ᱟᱵᱚᱨᱮᱱ ᱫᱚ ᱵᱟᱝ ᱫᱚ ᱤᱥᱟᱭ ᱥᱮᱫ ᱠᱚ ᱪᱟᱞᱟᱜ, ᱵᱟᱝ ᱫᱚ ᱦᱤᱱᱫᱩ ᱥᱮᱫ ᱠᱚ ᱪᱟᱞᱟᱜ, ᱵᱟᱝ ᱫᱚ ᱵᱳᱫᱷ ᱥᱮᱫ ᱠᱚ ᱪᱟᱞᱟᱜ, ᱡᱮᱢᱚᱱ ᱟᱵᱚ ᱫᱚ ᱟᱵᱚ ᱥᱮᱫ ᱜᱮ ᱡᱮᱢᱚᱱ ᱵᱚᱱ ᱪᱟᱞᱟᱜ᱾ ᱛᱚ ᱚᱱᱟ ᱫᱚ ᱪᱤᱠᱟᱹ ᱠᱟᱛᱮ ᱵᱚᱱ ᱪᱟᱞᱟᱣ ᱫᱟᱲᱮᱭᱟᱜᱼᱟ? ᱚᱱᱟ ᱫᱚ ᱱᱚᱣᱟ ᱠᱷᱟᱹᱛᱤᱨ ᱵᱚᱱ ᱪᱟᱞᱟᱣ ᱫᱟᱲᱮᱭᱟᱜᱼᱟ ᱡᱮ ᱟᱵᱚ ᱫᱚ ᱢᱤᱫᱴᱮᱱ ᱜᱮ ᱞᱮᱠᱷᱟᱜ ᱦᱩᱭᱩᱜ ᱛᱟᱵᱚᱱᱟ᱾ ᱟᱵᱚ ᱫᱚ ᱚᱠᱚᱭ ᱜᱮ ᱤᱥᱟᱭ ᱦᱚᱸ ᱵᱟᱝ ᱞᱮᱠᱷᱟᱜ ᱦᱩᱭᱩᱜ ᱛᱟᱵᱚᱱᱟ, ᱟᱵᱚ ᱫᱚ ᱦᱤᱱᱫᱩ ᱦᱚᱸ ᱵᱟᱝ ᱞᱮᱠᱷᱟᱜ ᱦᱩᱭᱩᱜ ᱛᱟᱵᱚᱱᱟ᱾ ᱪᱮᱫᱟᱜ ᱥᱮ ᱟᱵᱚ ᱡᱩᱫᱤ ᱦᱤᱱᱫᱩ ᱵᱚᱱ ᱞᱮᱠᱷᱟᱜᱼᱟ, ᱛᱚ ᱟᱵᱚ ᱫᱚ ᱠᱟᱹᱞᱤ ᱢᱚᱱᱫᱤᱨ ᱥᱮᱫ ᱵᱚᱱ ᱪᱟᱞᱟᱜᱼᱟ᱾ ᱠᱟᱹᱞᱤ ᱢᱚᱱᱫᱤᱨ ᱨᱮ ᱡᱩᱫᱤ ᱚᱸᱰᱮ ᱜᱟᱞᱢᱟᱨᱟᱣ ᱪᱟᱹᱞᱩᱜ ᱠᱟᱱᱟ, ᱛᱚ ᱟᱵᱚ ᱫᱚ ᱦᱟᱸᱜ ᱠᱟᱹᱞᱤ ᱢᱚᱱᱫᱤᱨ ᱥᱮᱫ ᱠᱚ ᱫᱟᱹᱲ ᱤᱫᱤ ᱛᱟᱵᱚᱱᱟ, ᱡᱩᱫᱤ ᱦᱤᱱᱫᱩ ᱫᱷᱚᱨᱚᱢ ᱡᱩᱫᱤ ᱠᱚ ᱯᱟᱸᱡᱟᱭ ᱛᱟᱵᱚᱱ ᱠᱷᱟᱱ᱾ ᱟᱨ ᱡᱟᱦᱟᱸᱭ ᱤᱥᱟᱭ ᱫᱷᱚᱨᱚᱢ ᱠᱚ ᱯᱟᱸᱡᱟᱭᱟ, ᱛᱚ ᱩᱱᱠᱩ ᱫᱚ ᱜᱤᱨᱡᱟᱜᱷᱚᱨ ᱥᱮᱫ ᱠᱚ ᱪᱟᱞᱟᱜᱼᱟ᱾ ᱡᱟᱦᱟᱸᱭ ᱵᱳᱫᱷ ᱫᱷᱚᱨᱚᱢ ᱠᱚ ᱯᱟᱸᱡᱟᱭᱟ, ᱩᱱᱠᱩ ᱡᱮ ᱡᱟᱦᱟᱸ ᱵᱳᱫᱷ ᱢᱚᱱᱫᱤᱨ, ᱚᱱᱛᱮ ᱠᱚ ᱪᱟᱞᱟᱜᱼᱟ᱾ ᱟᱨ ᱡᱟᱦᱟᱸᱭ ᱢᱩᱥᱞᱤᱢ ᱫᱷᱚᱨᱚᱢ ᱠᱚ ᱯᱟᱸᱡᱟᱭᱮᱫ ᱛᱟᱵᱚᱱᱟ, ᱩᱱᱠᱩ ᱫᱚ ᱢᱚᱥᱡᱤᱫ ᱠᱚ ᱪᱟᱞᱟᱜᱼᱟ᱾ ᱛᱚ ᱢᱤᱫ ᱫᱤᱱ ᱨᱮᱜᱮ ᱡᱩᱫᱤ ᱡᱚᱛᱚᱣᱟᱜ ᱡᱩᱫᱤ ᱦᱩᱭᱩᱜ ᱠᱟᱱᱟ, ᱢᱚᱥᱡᱤᱫ ᱨᱮᱦᱚᱸ ᱡᱩᱫᱤ ᱜᱟᱞᱢᱟᱨᱟᱣ ᱦᱩᱭᱩᱜ ᱠᱟᱱᱟ, ᱛᱚ ᱜᱤᱨᱡᱟᱜᱷᱚᱨ ᱨᱮᱦᱚᱸ ᱡᱩᱫᱤ ᱜᱟᱞᱢᱟᱨᱟᱣ ᱦᱩᱭᱩᱜ ᱠᱟᱱᱟ, ᱠᱟᱞᱤ ᱢᱚᱱᱫᱤᱨ ᱨᱮᱦᱚᱸ ᱜᱟᱞᱢᱟᱨᱟᱣ ᱦᱩᱭᱩᱜ ᱠᱟᱱᱟ, ᱛᱚ ᱡᱟᱦᱟᱸᱭ ᱠᱚᱫᱚ ᱠᱟᱞᱤ ᱢᱚᱱᱫᱤᱨ ᱥᱮᱫ ᱠᱚ ᱪᱟᱞᱟᱜ ᱛᱟᱵᱚᱱᱟ ᱟᱵᱚᱨᱮᱱ ᱦᱚᱲ, ᱪᱮᱫᱟᱜ ᱥᱮ ᱩᱱᱠᱩ ᱠᱚ ᱢᱮᱱᱟ, "ᱤᱧ ᱫᱚᱧ ᱦᱤᱱᱫᱩ ᱠᱟᱱᱟ", ᱟᱨ ᱡᱟᱦᱟᱸᱭ ᱠᱚᱫᱚ ᱠᱚ ᱪᱟᱞᱟᱜ ᱛᱟᱵᱚᱱᱟ ᱤᱥᱟᱭ ᱥᱮᱫ ᱠᱚ, ᱜᱤᱨᱡᱟᱜᱷᱚᱨ ᱥᱮᱫ ᱠᱚ ᱪᱟᱞᱟᱜ ᱛᱟᱵᱚᱱᱟ, ᱪᱮᱫᱟᱜ ᱥᱮ ᱩᱱᱤ ᱫᱚᱭ ᱢᱮᱱᱟ, "ᱤᱧ ᱫᱚ ᱤᱥᱟᱭ ᱠᱟᱹᱱᱟᱹᱧ᱾" ᱡᱟᱦᱟᱸᱭ ᱠᱚᱫᱚ ᱠᱚ ᱪᱟᱞᱟᱜ ᱛᱟᱵᱚᱱᱟ ᱢᱩᱥᱞᱤᱢ ᱫᱷᱚᱨᱚᱢ, ᱢᱩᱥᱞᱤᱢᱟᱜ ᱡᱟᱦᱟᱸ ᱢᱚᱥᱡᱤᱫ ᱚᱸᱰᱮ, ᱪᱮᱫᱟᱜ ᱥᱮ ᱩᱱᱤ ᱫᱚᱭ ᱢᱮᱱᱟ, "ᱤᱧ ᱫᱚ ᱠᱟᱹᱱᱟᱹᱧ, ᱢᱩᱥᱞᱤᱢ ᱠᱟᱹᱱᱟᱹᱧ᱾" ᱟᱨ ᱧᱮᱞ ᱟᱠᱟᱱᱟ, ᱱᱤᱛᱚᱜ ᱫᱷᱟᱹᱵᱤᱡ ᱡᱟᱦᱟᱸ ᱜᱮ ᱧᱮᱞ ᱟᱠᱟᱱᱟ ᱡᱮ ᱱᱤᱛᱚᱜ ᱡᱟᱦᱟᱸᱭ ᱜᱮ ᱤᱥᱟᱭ ᱠᱚ ᱵᱮᱱᱟᱣ ᱟᱠᱟᱱ ᱛᱟᱵᱚᱱᱟ, ᱩᱱᱠᱩ ᱢᱟᱱᱮ ᱩᱱᱠᱩ ᱟᱹᱫᱤᱵᱟᱹᱥᱤ ᱠᱷᱚᱱ ᱵᱮᱥᱤ ᱩᱱᱠᱩ ᱦᱚᱸ ᱤᱥᱟᱭ ᱜᱮ ᱵᱮᱥᱤ ᱠᱚ ᱢᱟᱱᱟᱣᱮᱫ ᱛᱟᱦᱮᱱᱟ᱾ ᱡᱩᱫᱤ ᱩᱱᱤᱢ ᱢᱮᱛᱟᱭᱟ ᱡᱮ ᱥᱚᱦᱨᱟᱭ ᱨᱮ ᱥᱟᱹᱢᱤᱞᱚᱜ ᱢᱮ, ᱛᱚ ᱩᱱᱤ ᱫᱚ ᱥᱚᱦᱨᱟᱭ ᱨᱮᱫᱚ ᱵᱟᱭ ᱥᱟᱹᱢᱤᱞᱚᱜᱼᱟ, ᱠᱨᱤᱥᱢᱟᱥ ᱨᱮᱭ ᱥᱟᱹᱢᱤᱞᱚᱜᱼᱟ᱾ ᱢᱟᱱᱮ ᱡᱚᱛᱚ ᱠᱷᱚᱱ ᱞᱟᱦᱟ ᱫᱚ ᱩᱱᱤ ᱯᱨᱟᱛᱷᱚᱢᱤᱠᱛᱟ ᱩᱱᱤ ᱪᱮᱫ ᱮ ᱮᱢᱟᱣᱟᱜᱼᱟ, ᱡᱮ ᱩᱱᱤ ᱫᱚ, ᱡᱮ ᱩᱱᱤ ᱢᱤᱫᱴᱮᱱ ᱤᱥᱟᱭ ᱠᱟᱱᱟᱭ ᱟᱨ ᱩᱱᱤ ᱫᱚ ᱜᱤᱨᱡᱟᱜᱷᱚᱨ ᱪᱟᱞᱟᱜ ᱦᱩᱭᱩᱜ ᱛᱟᱭᱟ᱾ ᱩᱱᱤ ᱡᱩᱫᱤᱢ ᱢᱮᱛᱟᱭᱟ ᱡᱮ ᱫᱮᱞᱟ ᱢᱟᱹᱡᱷᱤ ᱛᱷᱟᱱ ᱞᱟᱝ ᱪᱟᱞᱟᱜᱼᱟ, ᱛᱚ ᱡᱩᱫᱤ ᱚᱱᱟ ᱥᱚᱢᱚᱭ ᱨᱮᱜᱮ ᱡᱩᱫᱤ ᱩᱱᱤ ᱜᱤᱨᱡᱟᱜᱷᱚᱨ ᱠᱚ ᱦᱚᱦᱚᱣᱟᱭᱟ, ᱛᱚ ᱩᱱᱤ ᱫᱚ ᱜᱤᱨᱡᱟᱜᱷᱚᱨ ᱥᱮᱫ ᱮ ᱪᱟᱞᱟᱜᱼᱟ, ᱢᱟᱹᱡᱷᱤ ᱛᱷᱟᱱ ᱥᱮᱫ ᱫᱚ ᱵᱟᱭ ᱪᱟᱞᱟᱜᱼᱟ᱾ ᱚᱱᱠᱟ ᱜᱮ ᱡᱩᱫᱤ ᱢᱤᱫᱴᱮᱱ ᱢᱩᱥᱞᱤᱢ ᱫᱷᱚᱨᱚᱢ ᱡᱩᱫᱤ ᱢᱟᱱᱟᱣᱮᱫ ᱛᱟᱵᱚᱱᱟ ᱟᱨ ᱩᱱᱤ ᱡᱩᱫᱤᱢ ᱢᱮᱛᱟᱭᱟ ᱡᱮ ᱫᱮᱞᱟ ᱢᱟᱹᱡᱷᱤ ᱛᱷᱟᱱ ᱞᱟᱝ ᱪᱟᱞᱟᱜᱼᱟ, ᱛᱚ ᱩᱱᱤ ᱫᱚ ᱢᱟᱹᱡᱷᱤ ᱛᱷᱟᱱ ᱪᱟᱞᱟᱜ ᱫᱚ ᱵᱟᱭ ᱨᱮᱵᱮᱱᱟ᱾ ᱩᱱᱤ ᱫᱚ ᱚᱱᱟ ᱥᱚᱢᱚᱭ ᱨᱮᱜᱮ ᱡᱩᱫᱤ ᱩᱱᱤ ᱠᱚ ᱦᱚᱦᱚ ᱟᱠᱟᱫᱮᱭᱟ, ᱡᱩᱫᱤ ᱢᱚᱥᱡᱤᱫ ᱡᱩᱫᱤ ᱠᱚ ᱦᱚᱦᱚ ᱟᱠᱟᱫᱮᱭᱟ, ᱛᱚ ᱢᱚᱥᱡᱤᱫ ᱪᱟᱞᱟᱜ ᱜᱮ ᱨᱮᱵᱮᱱᱟ᱾ ᱢᱚᱥᱡᱤᱫ ᱮ ᱪᱟᱞᱟᱣ ᱞᱟᱦᱟᱜᱼᱟ, ᱛᱚᱵᱮ ᱜᱮ ᱦᱟᱸᱜ ᱟᱢᱟᱜ ᱠᱟᱛᱷᱟ ᱩᱱᱤᱭ ᱢᱟᱱᱟᱣᱟ᱾ ᱡᱩᱫᱤ ᱡᱟᱦᱟᱸ ᱨᱮ ᱡᱟᱦᱮᱨ ᱛᱷᱟᱱ ᱨᱮ ᱡᱩᱫᱤ ᱡᱟᱦᱟᱱᱟᱜ ᱯᱨᱳᱜᱨᱟᱢ ᱦᱩᱭᱩᱜ ᱠᱟᱱᱟ, ᱟᱨ ᱚᱱᱠᱟ ᱜᱮ ᱡᱩᱫᱤ ᱜᱤᱨᱡᱟᱜᱷᱚᱨ ᱨᱮ ᱡᱟᱦᱟᱱᱟᱜ ᱯᱨᱳᱜᱨᱟᱢ ᱦᱩᱭᱩᱜ ᱠᱟᱱᱟ, ᱛᱚ ᱡᱟᱦᱟᱸᱭ ᱟᱵᱚ ᱟᱹᱫᱤᱵᱟᱹᱥᱤ ᱠᱚ ᱡᱟᱦᱟᱸᱭ ᱤᱥᱟᱭ ᱫᱷᱚᱨᱚᱢ ᱥᱮᱫ ᱠᱚ ᱪᱟᱞᱟᱣ ᱠᱟᱱ ᱛᱟᱵᱚᱱᱟ ᱥᱮ ᱚᱱᱟ ᱠᱚ ᱟᱯᱱᱟᱨ ᱟᱠᱟᱫᱟ, ᱛᱚ ᱩᱱᱤ ᱫᱚ ᱦᱟᱸᱜ ᱯᱟᱹᱦᱤᱞ ᱜᱤᱨᱡᱟᱜᱷᱚᱨ ᱨᱮᱜᱮ ᱪᱟᱞᱟᱣ ᱞᱟᱦᱟᱜᱼᱟ᱾ ᱪᱮᱫᱟᱜ ᱥᱮ ᱩᱱᱤ ᱫᱚᱭ ᱢᱮᱱᱟ, "ᱤᱧ ᱢᱤᱫᱴᱮᱱ ᱤᱥᱟᱹᱭ ᱠᱟᱹᱱᱟᱹᱧ᱾" ᱩᱱ ᱜᱷᱟᱹᱲᱤᱡ ᱫᱚ ᱱᱚᱣᱟ ᱫᱚ ᱵᱟᱭ ᱢᱮᱱᱟ ᱡᱮ ᱤᱧ ᱫᱚ ᱟᱹᱫᱤᱵᱟᱹᱥᱤ ᱠᱟᱹᱱᱟᱹᱧ᱾ ᱩᱱᱤ ᱫᱚ ᱱᱚᱣᱟ ᱡᱟᱦᱮᱨ ᱛᱷᱟᱱ ᱫᱚ ᱮᱴᱟᱜ ᱱᱚᱡᱚᱨ ᱛᱮ, ᱠᱚᱢ ᱱᱚᱡᱚᱨ ᱛᱮ ᱧᱮᱞᱟ, ᱠᱟᱹᱴᱤᱡ ᱱᱚᱡᱚᱨ ᱛᱮ ᱧᱮᱞᱟ᱾ ᱚᱱᱟᱛᱮ ᱯᱟᱹᱦᱤᱞ ᱫᱚ ᱩᱱᱤ ᱫᱚ ᱜᱤᱨᱡᱟᱜᱷᱚᱨ ᱮ ᱪᱟᱞᱟᱜᱼᱟ, ᱪᱟᱨᱪ ᱮ ᱪᱟᱞᱟᱜᱼᱟ, ᱚᱱᱟ ᱛᱟᱭᱚᱢ ᱩᱱᱤᱭ ᱢᱮᱱᱟ ᱡᱟᱦᱮᱨ ᱛᱷᱟᱱᱤᱧ ᱪᱟᱞᱟᱜᱼᱟ᱾ ᱛᱚ ᱚᱱᱟ ᱤᱭᱟᱹᱛᱮ ᱱᱚᱣᱟ ᱫᱚᱨᱠᱟᱨᱚᱜ ᱠᱟᱱᱟ ᱡᱮ ᱟᱵᱚ ᱫᱚ ᱡᱮᱢᱚᱱ ᱮᱴᱟᱜ ᱫᱷᱚᱨᱚᱢ ᱫᱚ ᱵᱟᱵᱚᱱ ᱯᱟᱸᱡᱟᱭᱟ, ᱛᱚᱵᱮ ᱜᱮ ᱟᱵᱚᱣᱟᱜ ᱡᱩᱢᱤᱫ ᱥᱮᱴᱮᱨᱚᱜᱼᱟ, ᱡᱩᱢᱤᱫ ᱥᱚᱫᱚᱨᱚᱜᱼᱟ᱾ ᱡᱩᱫᱤ ᱟᱵᱚᱨᱮᱱ ᱦᱚᱲ ᱡᱩᱫᱤ ᱤᱥᱟᱭ ᱫᱷᱚᱨᱚᱢ ᱵᱟᱠᱚ ᱯᱟᱸᱡᱟᱭᱟ, ᱡᱩᱫᱤ ᱢᱩᱥᱞᱤᱢ ᱫᱷᱚᱨᱚᱢ ᱵᱟᱠᱚ ᱯᱟᱸᱡᱟᱭᱟ, ᱟᱨ ᱚᱱᱟ ᱥᱟᱶᱛᱮ ᱡᱩᱫᱤ ᱦᱤᱱᱫᱩ ᱫᱷᱚᱨᱚᱢ ᱵᱟᱠᱚ ᱯᱟᱸᱡᱟᱭᱟ, ᱛᱚ ᱡᱟᱦᱟᱸᱭ ᱜᱮᱢ ᱢᱮᱛᱟᱭᱟ ᱡᱮ ᱫᱮᱞᱟ ᱡᱟᱦᱮᱨ ᱛᱷᱟᱱ ᱨᱮ ᱜᱟᱞᱢᱟᱨᱟᱣ ᱢᱮᱱᱟᱜᱼᱟ, ᱛᱚ ᱡᱚᱛᱚ ᱜᱮ ᱡᱟᱦᱮᱨ ᱛᱷᱟᱱ ᱛᱮᱠᱚ ᱦᱤᱡᱩᱜᱼᱟ᱾ ᱪᱮᱫᱟᱜ ᱥᱮ ᱩᱱᱤ ᱫᱚ ᱜᱤᱨᱡᱟᱜᱷᱚᱨ ᱨᱮᱱᱟᱜ ᱚᱱᱟ ᱵᱚᱱᱫᱷᱚᱱ ᱵᱟᱹᱱᱩᱜ ᱛᱟᱭᱟ, ᱥᱮ ᱚᱱᱛᱮ ᱩᱱᱤ ᱛᱚᱞ ᱵᱟᱹᱱᱩᱭᱟ᱾ ᱚᱱᱠᱟᱜᱮ ᱢᱚᱥᱡᱤᱫ ᱨᱮᱱᱟᱜ ᱛᱚᱞ, ᱢᱚᱥᱡᱤᱫ ᱥᱮᱫ ᱩᱱᱤ ᱛᱚᱞ ᱵᱟᱹᱱᱩᱭᱟ, ᱛᱚ ᱚᱱᱟᱛᱮ ᱚᱱᱛᱮ ᱵᱟᱭ ᱪᱟᱞᱟᱜᱼᱟ᱾ ᱪᱮᱫᱟᱜ ᱥᱮ ᱱᱤᱛᱚᱜ ᱫᱷᱟᱹᱵᱤᱡ ᱧᱮᱞ ᱟᱠᱟᱱᱟ ᱡᱮ ᱟᱵᱚᱨᱮᱱ ᱦᱚᱲ ᱫᱷᱚᱨᱚᱢ ᱜᱮ ᱵᱮᱥᱤ ᱠᱚ ᱢᱟᱱᱚᱛ ᱛᱟᱦᱮᱱᱟ, ᱟᱨ ᱫᱷᱚᱨᱚᱢ ᱪᱮᱛᱟᱱ ᱨᱮᱜᱮ ᱯᱟᱹᱛᱭᱟᱹᱣ ᱛᱟᱦᱮᱱ ᱛᱟᱠᱚ ᱛᱟᱦᱮᱱᱟ᱾ ᱫᱷᱚᱨᱚᱢ ᱡᱟᱦᱟᱸ ᱥᱮᱫ, ᱚᱱᱛᱮ ᱜᱮ ᱟᱡ ᱦᱚᱸ᱾ ᱛᱚ ᱚᱱᱟ ᱤᱭᱟᱹᱛᱮ ᱡᱩᱫᱤ ᱩᱱᱤ ᱤᱥᱟᱭ ᱫᱷᱚᱨᱚᱢ, ᱛᱚ ᱩᱱᱤ ᱫᱚ ᱤᱥᱟᱭ ᱥᱮᱫ ᱜᱮ, ᱡᱩᱫᱤ ᱢᱩᱥᱞᱤᱢ ᱫᱷᱚᱨᱚᱢ, ᱛᱚ ᱢᱩᱥᱞᱤᱢ ᱥᱮᱫ ᱜᱮ᱾ ᱛᱚ ᱚᱱᱟ ᱠᱷᱟᱹᱛᱤᱨ ᱛᱮ ᱱᱚᱣᱟ ᱡᱟᱹᱨᱩᱲ ᱠᱟᱱᱟ ᱟᱵᱚᱣᱟᱜ ᱡᱩᱢᱤᱫ ᱞᱟᱹᱜᱤᱫ ᱡᱮ ᱟᱵᱚ ᱟᱵᱚᱣᱟᱜ ᱟᱹᱫᱤᱵᱟᱹᱥᱤ ᱫᱷᱚᱨᱚᱢ ᱨᱮᱜᱮ ᱵᱚᱱ ᱛᱟᱦᱮᱱ ᱢᱟ᱾ ᱟᱵᱚ ᱟᱹᱫᱤᱵᱟᱹᱥᱤ ᱫᱷᱚᱨᱚᱢ ᱨᱮ ᱟᱵᱚ ᱵᱚᱱ ᱛᱟᱦᱮᱱᱟ, ᱛᱚ ᱟᱵᱚᱣᱟᱜ ᱟᱹᱫᱤᱵᱟᱹᱥᱤᱭᱟᱜ ᱡᱟᱦᱟᱸ ᱟᱥᱚᱞ ᱟᱹᱨᱤᱪᱟᱹᱞᱤ ᱠᱟᱱᱟ, ᱚᱱᱛᱮ ᱜᱮ ᱟᱵᱚ ᱵᱚᱱ ᱪᱟᱞᱟᱜᱼᱟ᱾ ᱛᱚ ᱚᱱᱟ ᱤᱭᱟᱹᱛᱮ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱡᱟᱦᱟᱸᱭ ᱪᱟᱦᱮ ᱤᱥᱟᱭ ᱨᱮᱯᱮ ᱠᱚᱱᱵᱷᱟᱨᱴ ᱟᱠᱟᱱ, ᱪᱟᱦᱮ ᱟᱯᱮ ᱦᱤᱱᱫᱩ ᱫᱷᱚᱨᱚᱢ ᱯᱮ ᱢᱟᱱᱟᱣᱮᱫ, ᱪᱟᱦᱮ ᱟᱯᱮ ᱢᱩᱥᱞᱤᱢ ᱫᱷᱚᱨᱚᱢ ᱯᱮ ᱢᱟᱱᱟᱣᱮᱫ, ᱡᱚᱛᱚ ᱜᱮ ᱛᱷᱚᱲᱟ ᱵᱩᱡᱷᱟᱹᱣ ᱛᱟᱵᱚᱱ ᱯᱮ᱾ ᱟᱨ ᱵᱩᱡᱷᱟᱹᱣ ᱠᱟᱛᱮ ᱱᱤᱛᱚᱜ ᱡᱟᱦᱟᱸ ᱜᱮ ᱱᱤᱛᱚᱜ ᱡᱚᱱᱜᱚᱱᱱᱟ ᱦᱩᱭᱩᱜ ᱠᱟᱱᱟ, ᱩᱱᱨᱮ ᱟᱯᱮ ᱟᱹᱫᱤᱵᱟᱹᱥᱤ ᱫᱷᱚᱨᱚᱢ ᱜᱮ ᱚᱞ ᱛᱟᱵᱚᱱ ᱯᱮ᱾ ᱟᱹᱰᱤ ᱜᱟᱱ ᱦᱚᱲ ᱠᱚ ᱢᱮᱱᱮᱫᱼᱟ ᱡᱮ ᱪᱮᱫ ᱫᱷᱚᱨᱚᱢ ᱞᱮ ᱚᱞᱟ, ᱥᱟᱨᱱᱟ ᱞᱮ ᱚᱞᱟ ᱥᱮ ᱥᱟᱹᱨᱤ ᱞᱮ ᱚᱞᱟ ᱥᱮ ᱪᱮᱫ ᱞᱮ ᱚᱞᱟ? ᱛᱚ ᱤᱧ ᱫᱚ ᱱᱚᱣᱟ ᱜᱤᱧ ᱢᱮᱱᱟ ᱡᱮ ᱡᱩᱫᱤ ᱚᱸᱰᱮ ᱟᱢ ᱟᱹᱫᱤᱵᱟᱹᱥᱤ ᱫᱷᱚᱨᱚᱢᱮᱢ ᱚᱞ ᱫᱟᱲᱮᱭᱟᱜᱼᱟ, ᱟᱹᱫᱤᱵᱟᱹᱥᱤ ᱫᱷᱚᱨᱚᱢ ᱡᱩᱫᱤᱢ ᱠᱩᱥᱤᱭᱟᱜ ᱠᱟᱱᱟ, ᱟᱹᱫᱤᱵᱟᱹᱥᱤ ᱫᱷᱚᱨᱚᱢ ᱚᱞ ᱢᱮ, ᱟᱨ ᱵᱟᱠᱷᱟᱱ ᱥᱟᱨᱱᱟ ᱚᱞ ᱢᱮ, ᱟᱨ ᱵᱟᱠᱷᱟᱱ ᱥᱟᱹᱨᱤ ᱚᱞ ᱢᱮ᱾ ᱢᱮᱱᱠᱷᱟᱱ ᱡᱟᱦᱟᱸ ᱦᱤᱱᱫᱩ ᱫᱚ ᱟᱞᱚᱢ ᱚᱞᱚᱜᱼᱟ ᱟᱨ ᱢᱩᱥᱞᱤᱢ ᱫᱚ ᱟᱞᱚᱢ ᱚᱞᱚᱜᱼᱟ, ᱢᱟᱱᱮ ᱩᱱᱠᱩᱣᱟᱜ ᱫᱚ ᱪᱮᱫ ᱜᱮ ᱟᱞᱚᱢ ᱚᱞᱟ᱾ ᱟᱨ ᱱᱚᱰᱮ ᱱᱚᱣᱟ ᱠᱟᱛᱷᱟ ᱠᱟᱱᱟ ᱡᱮ ᱚᱱᱠᱟ ᱛᱮᱦᱚᱸ ᱟᱵᱚ ᱵᱚᱱ ᱦᱟᱹᱴᱤᱧᱚᱜ ᱠᱟᱱᱟ᱾ ᱥᱟᱹᱨᱤᱜᱮ ᱟᱵᱚ ᱚᱱᱠᱟ ᱛᱮᱦᱚᱸ ᱵᱚᱱ ᱦᱟᱹᱴᱤᱧᱚᱜ ᱠᱟᱱᱟ, ᱢᱮᱱᱠᱷᱟᱱ ᱦᱮᱸ, ᱱᱚᱣᱟ ᱫᱚ ᱠᱟᱱᱟ ᱡᱮ ᱟᱵᱚ ᱟᱵᱚᱣᱟᱜ ᱩᱯᱨᱩᱢ ᱦᱟᱸᱜ ᱡᱤᱭᱟᱹᱲ ᱵᱚᱱ ᱫᱚᱦᱚᱭᱮᱫᱟ᱾ ᱪᱟᱦᱮ ᱥᱟᱨᱱᱟᱢ ᱚᱞ, ᱪᱟᱦᱮ ᱥᱟᱹᱨᱤᱢ ᱚᱞ, ᱪᱟᱦᱮ ᱟᱹᱫᱤᱵᱟᱹᱥᱤᱢ ᱚᱞ, ᱥᱟᱱᱟᱢ ᱜᱮ ᱢᱟᱱᱮ ᱟᱹᱫᱤᱵᱟᱹᱥᱤᱭᱟᱜ ᱩᱯᱨᱩᱢ ᱠᱟᱱᱟ᱾ ᱚᱱᱟ ᱛᱮᱫᱚ ᱟᱢᱟᱜ ᱩᱯᱨᱩᱢ ᱵᱟᱧᱪᱟᱜᱼᱟ ᱟᱨ ᱟᱢᱟᱜ ᱩᱯᱨᱩᱢ ᱨᱮᱢ ᱛᱟᱦᱮᱱᱟ᱾ ᱩᱱᱠᱩ ᱮᱴᱟᱜ ᱥᱮᱫ ᱫᱚ ᱟᱢ ᱫᱚ ᱵᱟᱢ ᱪᱟᱞᱟᱜ ᱠᱟᱱᱟ, ᱩᱱᱠᱩᱣᱟᱜ ᱟᱹᱨᱤᱪᱟᱹᱞᱤ ᱥᱮᱫ ᱫᱚ ᱟᱢ ᱵᱟᱢ ᱪᱟᱞᱟᱜ ᱠᱟᱱᱟ᱾ ᱟᱨ ᱩᱱᱠᱩᱣᱟᱜ ᱟᱹᱨᱤᱪᱟᱹᱞᱤ ᱥᱮᱫ ᱵᱟᱢ ᱪᱟᱞᱟᱣ ᱞᱮᱱᱠᱷᱟᱱ ᱜᱮ ᱟᱢ ᱡᱚᱛᱚᱣᱟᱜ ᱛᱮᱢ ᱵᱟᱧᱪᱟᱜᱼᱟ᱾ ᱟᱨ ᱛᱟᱭᱚᱢ ᱛᱮ ᱟᱵᱚ ᱚᱱᱟ ᱢᱟᱵᱚᱱ ᱵᱤᱪᱟᱹᱨ ᱜᱮᱭᱟ᱾ ᱟᱨ ᱥᱚᱨᱠᱟᱨ ᱦᱚᱸ ᱟᱵᱚ ᱢᱤᱫᱴᱮᱱ ᱧᱩᱛᱩᱢ ᱛᱮ ᱮᱢᱟ ᱵᱚᱱᱟ, ᱚᱱᱟ ᱫᱚ ᱠᱷᱟᱹᱞᱤ ᱧᱩᱛᱩᱢ ᱠᱟᱱ ᱛᱟᱵᱚᱱᱟ᱾ ᱡᱟᱦᱟᱸᱭ ᱥᱟᱹᱨᱤ ᱫᱷᱚᱨᱚᱢ ᱠᱚ ᱚᱞᱚᱜ ᱠᱟᱱᱟ, ᱩᱱᱠᱩ ᱦᱚᱸ ᱡᱟᱦᱮᱨ ᱛᱷᱟᱱ ᱠᱚ ᱪᱟᱞᱟᱜ ᱠᱟᱱᱟ᱾ ᱡᱟᱦᱟᱸᱭ ᱥᱟᱨᱱᱟ ᱫᱷᱚᱨᱚᱢ ᱠᱚ ᱪᱟᱞᱟᱜ ᱠᱟᱱᱟ, ᱩᱱᱠᱩ ᱦᱚᱸ ᱡᱟᱦᱮᱨ ᱛᱷᱟᱱ ᱠᱚ ᱪᱟᱞᱟᱜ ᱠᱟᱱᱟ, ᱥᱟᱨᱱᱟ ᱫᱷᱚᱨᱚᱢ ᱡᱟᱦᱟᱸᱭ ᱠᱚ ᱢᱟᱱᱟᱣᱮᱫ ᱩᱱᱠᱩ ᱦᱚᱸ᱾ ᱡᱟᱦᱟᱸᱭ ᱵᱤᱫᱤᱱ ᱫᱷᱚᱨᱚᱢ ᱠᱚ ᱚᱞᱚᱜ ᱠᱟᱱᱟ, ᱵᱤᱫᱤᱱ ᱫᱷᱚᱨᱚᱢ ᱠᱚ ᱢᱮᱱᱮᱫᱼᱟ ᱡᱮ ᱟᱞᱮ ᱫᱚ ᱵᱤᱫᱤᱱ ᱫᱷᱚᱨᱚᱢ, ᱩᱱᱠᱩ ᱦᱚᱸ ᱡᱟᱦᱮᱨ ᱛᱷᱟᱱ ᱠᱚ ᱪᱟᱞᱟᱜ ᱠᱟᱱᱟ᱾ ᱥᱮ ᱟᱨᱦᱚᱸ ᱟᱹᱰᱤᱜᱟᱱ ᱫᱷᱚᱨᱚᱢ ᱛᱮ ᱟᱵᱚ ᱵᱚᱱ ᱱᱤᱛ ᱵᱚᱱ ᱢᱮᱱᱮᱫᱼᱟ ᱡᱮ ᱱᱚᱣᱟ ᱫᱷᱚᱨᱚᱢ ᱛᱮ ᱟᱵᱚ ᱫᱷᱚᱨᱚᱢ ᱠᱳᱰ ᱵᱚᱱ ᱠᱷᱚᱡᱟ ᱥᱮ ᱚᱱᱟ ᱧᱩᱛᱩᱢ ᱛᱮ ᱡᱮᱢᱚᱱ ᱟᱵᱚ ᱫᱷᱚᱨᱚᱢ ᱵᱚᱱ ᱧᱟᱢ ᱢᱟ, ᱢᱮᱱᱠᱷᱟᱱ ᱡᱚᱛᱚ ᱜᱮ ᱦᱟᱸᱜ ᱢᱟᱺᱡᱷᱤ ᱛᱷᱟᱱ, ᱡᱟᱦᱮᱨ ᱛᱷᱟᱱ ᱪᱟᱞᱟᱜ ᱣᱟᱞᱟ ᱠᱟᱱ ᱜᱮᱭᱟ ᱵᱚ᱾ ᱛᱚ ᱚᱱᱟ ᱤᱭᱟᱹᱛᱮ ᱱᱚᱣᱟ ᱡᱟᱹᱨᱩᱲ ᱠᱟᱱᱟ ᱡᱮ ᱯᱟᱹᱦᱤᱞ ᱫᱚ ᱟᱵᱚ ᱡᱟᱦᱟᱸ ᱠᱷᱟᱹᱛᱤᱨ ᱛᱮ ᱟᱵᱚᱣᱟᱜ ᱵᱟᱹᱲᱤᱡ ᱦᱩᱭᱩᱜ ᱠᱟᱱᱟ, ᱚᱱᱟ ᱟᱵᱚ ᱵᱚᱱ ᱤᱠᱟᱹ ᱜᱤᱰᱤ ᱢᱟ᱾ ᱪᱮᱫᱟᱜ ᱥᱮ ᱵᱟᱹᱲᱤᱡᱟᱜ ᱡᱩᱫᱤ ᱟᱢ ᱵᱟᱢ ᱤᱠᱟᱹ ᱜᱤᱰᱤ ᱞᱮᱠᱷᱟᱱ, ᱥᱟᱹᱨᱤᱭᱟᱜ ᱫᱚ ᱦᱟᱸᱜ ᱵᱟᱢ ᱟᱯᱱᱟᱨ ᱫᱟᱲᱮᱭᱟᱜᱼᱟ᱾ ᱪᱮᱫᱟᱜ ᱥᱮ ᱩᱱᱤ ᱵᱟᱹᱲᱤᱡᱤᱡ ᱦᱟᱸᱜ ᱟᱡ ᱥᱮᱫ ᱜᱮ ᱤᱫᱤᱭᱮᱫ ᱢᱮᱭᱟ᱾ ᱛᱚ ᱚᱱᱟ ᱤᱭᱟᱹᱛᱮ ᱚᱱᱟ ᱫᱚᱵᱚᱱ ᱤᱠᱟᱹ ᱜᱤᱰᱤ ᱢᱟ, ᱯᱟᱹᱦᱤᱞ ᱫᱚ ᱚᱱᱟ ᱵᱚᱱ ᱤᱠᱟᱹ ᱜᱤᱰᱤ ᱢᱟ, ᱯᱟᱹᱦᱤᱞ ᱫᱚ ᱤᱥᱟᱭ ᱫᱷᱚᱨᱚᱢ ᱵᱚᱱ ᱵᱟᱹᱜᱤ ᱢᱟ, ᱯᱟᱹᱦᱤᱞ ᱫᱚ ᱦᱤᱱᱫᱩ ᱫᱷᱚᱨᱚᱢ ᱵᱚᱱ ᱵᱟᱹᱜᱤ ᱢᱟ, ᱯᱟᱹᱦᱤᱞ ᱫᱚ ᱵᱳᱫᱷ ᱫᱷᱚᱨᱚᱢ ᱵᱚᱱ ᱵᱟᱹᱜᱤ ᱢᱟ, ᱯᱟᱹᱦᱤᱞ ᱫᱚ ᱡᱮᱱ ᱫᱷᱚᱨᱚᱢ ᱵᱚᱱ ᱵᱟᱹᱜᱤ ᱢᱟ᱾ ᱡᱚᱛᱚ ᱚᱱᱟ ᱠᱚᱵᱚᱱ ᱵᱟᱹᱜᱤ ᱞᱮᱠᱷᱟᱱ ᱜᱮ ᱟᱵᱚᱣᱟᱜ ᱟᱥᱚᱞᱟᱜ ᱟᱵᱚ ᱵᱚᱱ ᱯᱟᱱᱛᱮ ᱧᱟᱢ ᱫᱟᱲᱮᱭᱟᱜᱼᱟ᱾ ᱢᱤᱫᱴᱮᱱ ᱡᱟᱦᱟᱸ ᱫᱚ ᱡᱩᱜᱽᱱᱩ ᱵᱟᱹᱵᱩ ᱚᱯᱷᱤᱥᱤᱭᱟᱞ ᱠᱟᱱᱟᱭ, ᱩᱱᱤ ᱤᱧ ᱵᱟᱠᱷᱨᱟ ᱛᱮ ᱵᱷᱤᱰᱤᱭᱳ ᱵᱮᱱᱟᱣ ᱟᱠᱟᱫᱼᱟ᱾ ᱩᱱᱤ ᱢᱮᱱᱮᱫᱼᱟ ᱡᱮ ᱟᱹᱠᱷᱤᱨ ᱱᱩᱭ ᱢᱮᱛᱟ ᱵᱚᱱ ᱠᱟᱱᱟ ᱦᱤᱱᱫᱩ ᱠᱚ ᱥᱮ ᱤᱥᱟᱭ ᱠᱚ ᱥᱮ ᱵᱳᱫᱷ ᱠᱚ ᱥᱮ ᱢᱩᱥᱞᱤᱢ ᱠᱚ ᱡᱮ ᱟᱵᱚ ᱟᱥᱚᱞ ᱫᱷᱚᱨᱚᱢ ᱨᱮᱵᱚᱱ ᱦᱤᱡᱩᱜ ᱢᱟ᱾ ᱛᱚ ᱤᱧ ᱫᱚ ᱱᱚᱣᱟ ᱜᱤᱧ ᱢᱮᱱᱟ ᱵᱚᱭᱦᱟ ᱠᱚ, ᱡᱮ ᱟᱵᱚ ᱱᱤᱛᱚᱜ ᱟᱵᱚ ᱵᱤᱪᱟᱹᱨ ᱨᱮᱜᱮ ᱢᱮᱱᱟᱜ ᱵᱚᱱᱟ ᱡᱮ ᱧᱩᱛᱩᱢ ᱟᱹᱠᱷᱤᱨ ᱪᱮᱫ ᱵᱚᱱ ᱧᱩᱛᱩᱢᱟᱜᱼᱟ᱾ ᱵᱚᱞᱮ ᱠᱟᱛᱷᱟ ᱫᱚ ᱤᱱᱟᱹ ᱠᱟᱱ ᱜᱮᱭᱟ, ᱢᱮᱥᱤᱱ ᱫᱚ ᱤᱱᱟᱹ ᱠᱟᱱ ᱜᱮᱭᱟ᱾ ᱢᱤᱫ ᱦᱚᱲᱮ ᱢᱮᱱᱫᱟ ᱱᱚᱣᱟ ᱫᱚ ᱠᱤᱨᱞᱳᱥᱠᱚᱨ ᱵᱚᱱ ᱧᱩᱛᱩᱢᱟ, ᱢᱤᱫ ᱦᱚᱲᱮ ᱱᱚᱣᱟ ᱢᱮᱱᱫᱟ ᱱᱩᱭ ᱫᱚ ᱯᱷᱤᱞᱤᱯᱥ ᱵᱚᱱ ᱧᱩᱛᱩᱢᱟ, ᱢᱤᱫ ᱦᱚᱲ ᱟᱨᱦᱚᱸ ᱪᱮᱫ ᱠᱚᱪᱚᱭ ᱢᱮᱱᱫᱟ, ᱢᱮᱱᱠᱷᱟᱱ ᱢᱮᱥᱤᱱ ᱫᱚ ᱤᱱᱟᱹ ᱠᱟᱱ ᱜᱮᱭᱟ, ᱤᱱᱟᱹ ᱡᱤᱱᱤᱥ ᱠᱟᱱ ᱜᱮᱭᱟ, ᱤᱱᱟᱹ ᱜᱮᱭ ᱠᱟᱢᱮᱜᱼᱟ᱾ ᱢᱟᱱᱮ ᱢᱤᱫᱴᱮᱱ ᱩᱱᱤ ᱠᱳᱢᱯᱟᱱᱤ ᱜᱮ ᱵᱮᱱᱟᱣ ᱠᱟᱜᱼᱟ, ᱢᱮᱱᱠᱷᱟᱱ ᱰᱟᱭᱨᱮᱠᱴᱚᱨ ᱢᱮᱱᱫᱟ ᱱᱚᱣᱟ ᱵᱚᱱ ᱧᱩᱛᱩᱢᱟᱜᱼᱟ, ᱟᱨ ᱟᱨᱦᱚᱸ ᱮᱴᱟᱜ ᱠᱚᱫᱚ ᱢᱮᱢᱵᱟᱨ ᱠᱚ ᱢᱮᱱᱫᱟ ᱱᱚᱣᱟ ᱵᱚᱱ ᱧᱩᱛᱩᱢᱟᱜᱼᱟ᱾ ᱠᱷᱟᱹᱞᱤ ᱟᱵᱚ ᱵᱚᱱ ᱧᱩᱛᱩᱢᱟᱜ ᱠᱷᱟᱱ ᱜᱮ ᱵᱟᱫ ᱵᱟᱹᱠᱤ ᱫᱚ ᱟᱵᱚ ᱫᱚ ᱤᱱᱟᱹ ᱠᱟᱱ ᱛᱟᱵᱚᱱ ᱜᱮᱭᱟ, ᱢᱟᱹᱡᱷᱤ ᱛᱷᱟᱱ ᱠᱟᱱ ᱛᱟᱵᱚᱱ ᱜᱮᱭᱟ, ᱡᱟᱦᱮᱨ ᱛᱷᱟᱱ ᱠᱟᱱ ᱛᱟᱵᱚᱱ ᱜᱮᱭᱟ, ᱚᱸᱰᱮ ᱜᱮᱵᱚᱱ ᱵᱚᱸᱜᱟ ᱵᱩᱨᱩᱭᱮᱫᱟ, ᱡᱚᱛᱚ ᱜᱮ ᱡᱟᱦᱟᱸ ᱛᱤᱱᱟᱹᱜ ᱜᱮ ᱮᱴᱟᱜ ᱮᱴᱟᱜ ᱧᱩᱛᱩᱢ ᱵᱚᱱ ᱢᱮᱱᱮᱫᱼᱟ᱾ ᱛᱚ ᱯᱟᱹᱦᱤᱞ ᱫᱚ ᱟᱵᱚ ᱫᱚᱨᱠᱟᱨ ᱠᱟᱱ ᱛᱟᱵᱚᱱᱟ ᱡᱮ ᱮᱴᱟᱜ ᱦᱚᱲᱟᱜ ᱡᱟᱦᱟᱸ ᱫᱷᱚᱨᱚᱢ ᱠᱟᱱᱟ, ᱯᱚᱨᱮᱨ ᱫᱷᱚᱨᱚᱢ ᱡᱟᱦᱟᱸ ᱠᱟᱱᱟ, ᱚᱱᱟ ᱵᱚᱱ ᱵᱟᱹᱜᱤᱭᱟᱜ ᱢᱟ᱾ ᱚᱱᱟ ᱛᱟᱭᱚᱢ ᱟᱵᱚ ᱛᱟᱞᱟ ᱨᱮᱵᱚᱱ ᱜᱟᱞᱢᱟᱨᱟᱣᱟ, ᱜᱟᱞᱢᱟᱨᱟᱣ ᱠᱟᱛᱮ ᱵᱚᱱ ᱜᱚᱴᱟᱭᱟ ᱡᱮ ᱚᱠᱟᱴᱟᱜ ᱧᱩᱛᱩᱢ ᱵᱚᱱ ᱫᱚᱦᱚᱭᱟ᱾ ᱱᱚᱣᱟ ᱫᱚ ᱠᱷᱟᱹᱞᱤ ᱧᱩᱛᱩᱢ ᱨᱮᱱᱟᱜ ᱠᱟᱛᱷᱟ ᱠᱟᱱᱟ, ᱵᱟᱫ ᱵᱟᱹᱠᱤ ᱫᱚ ᱡᱚᱛᱚ ᱜᱮ ᱟᱵᱚ ᱵᱚᱱ ᱢᱤᱫ ᱜᱮᱭᱟ, ᱡᱟᱦᱮᱨ ᱛᱷᱟᱱ ᱢᱟᱹᱡᱷᱤ ᱛᱷᱟᱱ ᱞᱮᱠᱟᱱ ᱠᱚ ᱠᱟᱱ ᱜᱮᱭᱟ ᱵᱚᱱ᱾ ᱟᱨ ᱡᱩᱫᱤ ᱡᱟᱦᱟᱸᱭ ᱮᱴᱟᱜ ᱫᱷᱚᱨᱚᱢ ᱥᱮᱫ ᱯᱮ ᱪᱟᱞᱟᱣ ᱠᱟᱱᱟ, ᱩᱱᱠᱩ ᱫᱚ ᱱᱤᱛ ᱫᱚ ᱡᱟᱦᱮᱨ ᱛᱷᱟᱱ ᱢᱟᱹᱡᱷᱤ ᱛᱷᱟᱱ ᱫᱚᱯᱮ ᱵᱟᱹᱜᱤ ᱟᱠᱟᱫ ᱛᱟᱵᱚᱱᱟ᱾ ᱡᱟᱦᱮᱨ ᱛᱷᱟᱱ, ᱚᱱᱮ ᱮᱛᱚᱦᱚᱵ ᱨᱮᱧ ᱢᱮᱱ ᱠᱮᱫ ᱞᱮᱠᱟ, ᱡᱟᱦᱮᱨ ᱛᱷᱟᱱ ᱠᱷᱚᱱ ᱵᱮᱥᱤ ᱫᱚ ᱟᱯᱮ ᱜᱤᱨᱡᱟ ᱜᱷᱚᱨ ᱯᱮ ᱢᱟᱱᱟᱣᱮᱫᱼᱟ, ᱟᱨ ᱡᱟᱦᱮᱨ ᱛᱷᱟᱱ ᱠᱷᱚᱱ ᱵᱮᱥᱤ ᱫᱚ ᱟᱯᱮ ᱫᱚ ᱢᱚᱥᱡᱤᱫ ᱯᱮ ᱢᱟᱱᱟᱣᱮᱫᱼᱟ, ᱡᱟᱦᱮᱨ ᱛᱷᱟᱱ ᱠᱷᱚᱱ ᱵᱮᱥᱤ ᱫᱚ ᱟᱯᱮ ᱵᱳᱫᱷ ᱢᱚᱱᱫᱤᱨ ᱯᱮ ᱢᱟᱱᱟᱣᱮᱫᱼᱟ᱾ ᱛᱚ ᱚᱱᱟ ᱤᱭᱟᱹᱛᱮ ᱯᱟᱹᱦᱤᱞ ᱚᱱᱟ ᱠᱚ ᱤᱠᱟᱹ ᱜᱤᱰᱤ ᱛᱟᱵᱚᱱ ᱯᱮ, ᱟᱨ ᱚᱱᱟ ᱠᱚᱯᱮ ᱤᱠᱟᱹ ᱜᱤᱰᱤ ᱞᱮᱛᱟᱵᱚᱱ ᱠᱷᱟᱱ ᱜᱮ ᱟᱯᱮ ᱟᱵᱚᱣᱟᱜ ᱟᱥᱚᱞ ᱫᱷᱚᱨᱚᱢ ᱨᱮ ᱢᱚᱱᱮ ᱜᱟᱹᱲᱭᱟᱹᱣᱚᱜ ᱛᱟᱯᱮᱭᱟ, ᱟᱨ ᱡᱟᱦᱮᱨ ᱛᱷᱟᱱ ᱢᱟᱹᱡᱷᱤ ᱛᱷᱟᱱ ᱨᱮ ᱢᱚᱱᱮ ᱜᱟᱹᱲᱭᱟᱹᱜ ᱛᱟᱯᱮᱭᱟ, ᱵᱟᱝᱠᱷᱟᱱ ᱫᱚ ᱚᱱᱛᱮ ᱜᱮ ᱚᱨ ᱤᱫᱤ ᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳᱧ ᱢᱩᱪᱟᱹᱫᱮᱜᱼᱟ᱾ ᱟᱨᱦᱚᱸ ᱮᱴᱟᱜᱟᱜ ᱵᱷᱤᱰᱤᱭᱳ ᱨᱮ ᱟᱵᱚ ᱵᱚᱱ ᱧᱟᱯᱟᱢᱟ᱾ ᱢᱟ ᱥᱟᱱᱟᱢ ᱠᱚ ᱡᱚᱦᱟᱨ᱾